ᱡᱮ ᱟᱵᱚᱣᱟᱜ ᱥᱟᱱᱛᱟᱲᱤ ᱥᱮᱪᱮᱫ ᱱᱤᱛᱚᱜ ᱡᱟᱦᱟᱸ ᱪᱟᱞᱟᱜ ᱠᱟᱱ ᱛᱟᱵᱚᱱᱟ, ᱯᱷᱚᱨᱢᱟᱞ ᱮᱰᱩᱠᱮᱥᱚᱱ, ᱡᱟᱦᱟᱸ ᱥᱠᱩᱞ ᱨᱮ ᱮᱛᱚᱦᱚᱵ ᱠᱟᱱ ᱛᱟᱵᱚᱱᱟ, ᱠᱚᱞᱮᱡᱽ ᱨᱮ ᱮᱛᱚᱦᱚᱵ ᱠᱟᱱ ᱛᱟᱵᱚᱱᱟ, ᱵᱤᱥᱥᱚᱵᱤᱫᱽᱫᱟᱞᱚᱭ ᱨᱮ, ᱡᱟᱦᱟᱸ ᱥᱟᱱᱛᱟᱲᱤ ᱛᱮ ᱚᱞ ᱪᱤᱠᱤ ᱞᱤᱯᱤ ᱛᱮ ᱪᱟᱞᱟᱜ ᱠᱟᱱ ᱛᱟᱵᱚᱱᱟ, ᱥᱮ ᱥᱟᱹᱨᱤ ᱥᱟᱨᱡᱚᱢ ᱵᱩᱴᱟᱹ ᱨᱮᱠᱚ ᱥᱮᱴᱮᱨᱮᱱ ᱛᱮ ᱚᱸᱰᱮ ᱠᱚ ᱜᱚᱴᱟ ᱫᱟᱲᱮᱭᱟᱜ ᱛᱟᱦᱮᱸᱜᱼᱟ ᱥᱟᱹᱨᱤ ᱫᱷᱚᱨᱚᱢ ᱨᱮᱱᱟᱜ᱾ ᱚᱱᱮ ᱚᱱᱠᱟ ᱜᱮ ᱮᱲᱮ ᱠᱷᱚᱱ ᱥᱟᱹᱨᱤ ᱨᱮ ᱥᱮᱴᱮᱨ ᱞᱟᱹᱜᱤᱫ ᱡᱟᱦᱟᱸ ᱫᱷᱚᱨᱚᱢ ᱨᱮᱱᱟᱜ ᱡᱟᱦᱟᱸ ᱱᱮᱢᱟᱪᱟᱨ ᱢᱮᱱᱟᱜ ᱛᱟᱵᱚᱱᱟ, ᱵᱤᱱᱛᱤ ᱢᱮᱱᱟᱜ ᱛᱟᱵᱚᱱᱟ, ᱵᱟᱠᱷᱮᱲ ᱢᱮᱱᱟᱜ ᱛᱟᱵᱚᱱᱟ, ᱱᱚᱜᱼᱚ ᱜᱮ ᱟᱵᱚᱣᱟᱜ ᱥᱮᱪᱮᱫ ᱨᱮᱱᱟᱜ ᱤᱛᱟᱹ ᱠᱟᱱ ᱛᱟᱵᱚᱱᱟ᱾ ᱥᱟᱶᱦᱮᱫ ᱵᱮᱜᱚᱨ ᱡᱟᱹᱛᱤ ᱱᱟᱥᱟᱜ᱾ ᱥᱟᱶᱦᱮᱫ ᱡᱩᱫᱤ ᱵᱟᱝ ᱛᱟᱦᱮᱱᱟ, ᱛᱟᱦᱞᱮ ᱱᱚᱣᱟ ᱦᱚᱲᱢᱚ ᱨᱮ ᱛᱟᱦᱮᱱ ᱨᱮᱭᱟᱜ ᱠᱳᱱᱳ ᱚᱨᱛᱷᱚ ᱜᱮ ᱵᱟᱹᱱᱩᱜᱼᱟ᱾ ᱥᱟᱶᱦᱮᱫ ᱡᱩᱫᱤ ᱵᱟᱝ ᱛᱟᱦᱮᱱᱟ, ᱛᱟᱦᱞᱮ ᱡᱟᱹᱛᱤ ᱵᱟᱭ ᱛᱟᱦᱮᱱᱟ᱾ ᱱᱚᱛᱷᱤ ᱟᱠᱟᱨ ᱛᱮ ᱛᱤᱦᱤᱧ ᱫᱚ ᱡᱚᱛᱚ ᱫᱚᱦᱚᱭ ᱦᱩᱭᱩᱜᱼᱟ, ᱚᱱᱟᱜᱮ ᱛᱤᱦᱤᱧ ᱯᱩᱛᱷᱤ᱾ ᱱᱚᱛᱷᱤ ᱵᱮᱜᱚᱨ ᱛᱮ ᱛᱤᱦᱤᱧ ᱢᱟᱹᱡᱷᱤ ᱢᱟᱹᱡᱷᱤ ᱠᱚ ᱛᱟᱯᱟᱢ ᱠᱟᱱᱟ, ᱟᱹᱨᱤᱪᱟᱹᱞᱤ ᱤᱫᱤ ᱠᱟᱛᱮ ᱠᱚ ᱨᱮᱯᱮᱡ ᱠᱟᱱᱟ᱾ ᱵᱟᱯᱞᱟ ᱨᱮ ᱜᱚᱱᱚᱝ ᱯᱚᱱ ᱫᱚ ᱛᱤᱱᱟᱹᱜ ᱦᱩᱭᱩᱜᱼᱟ, ᱯᱩᱛᱷᱤ ᱵᱟᱹᱭᱥᱤ ᱨᱮ ᱱᱚᱣᱟ ᱞᱟᱹᱜᱤᱫ ᱠᱚ ᱞᱟᱹᱲᱦᱟᱹᱭ ᱠᱟᱱᱟ, ᱫᱟᱞ ᱛᱟᱯᱟᱞ ᱠᱟᱱᱟ᱾ ᱮᱢᱚᱱ ᱦᱚᱸ ᱨᱮᱠᱚᱨᱰ ᱢᱮᱱᱟᱜᱼᱟ, ᱵᱟᱰᱟᱭ ᱢᱮᱱᱟᱜᱼᱟ, ᱵᱟᱯᱞᱟ ᱜᱮ ᱵᱷᱟᱸᱜᱚᱲ ᱩᱛᱟᱹᱨ ᱟᱠᱟᱱᱟ ᱯᱩᱛᱷᱤ ᱵᱟᱹᱭᱥᱤ ᱛᱮ᱾ ᱟᱹᱰᱤ ᱫᱩᱠ ᱨᱮᱭᱟᱜ ᱠᱟᱛᱷᱟ᱾ ᱠᱟᱨᱚᱱ ᱫᱚ ᱢᱤᱫᱴᱮᱱ ᱜᱮ, ᱡᱮᱦᱮᱛᱩ ᱚᱞ ᱛᱚᱞ ᱵᱟᱹᱱᱩᱜ ᱛᱟᱵᱚᱱᱟ, ᱯᱩᱛᱷᱤ ᱟᱠᱟᱨ ᱛᱮ ᱵᱟᱹᱱᱩᱜ ᱛᱟᱵᱚᱱᱟ᱾ ᱛᱤᱦᱤᱧ ᱱᱚᱰᱮ ᱠᱷᱚᱱ ᱜᱮ ᱛᱟᱦᱞᱮ ᱢᱤᱫᱴᱮᱱ ᱡᱟᱹᱛᱤ ᱵᱟᱧᱪᱟᱣ ᱞᱟᱹᱜᱤᱫ ᱟᱵᱚ ᱯᱩᱛᱷᱤ ᱥᱮ ᱥᱟᱶᱦᱮᱫ ᱪᱚᱨᱪᱟ ᱨᱮᱭᱟᱜ ᱟᱹᱰᱤ ᱢᱟᱨᱟᱝ ᱞᱟᱹᱠᱛᱤ ᱧᱮᱞ ᱧᱟᱢᱚᱜ ᱠᱟᱱᱟ᱾ ᱥᱟᱹᱜᱟᱹᱭ, ᱥᱩᱞᱩᱠ ᱥᱟᱹᱜᱟᱹᱭ, ᱛᱮᱦᱮᱧ ᱱᱚᱣᱟ ᱥᱟᱹᱜᱟᱹᱭ ᱥᱩᱞᱩᱠ ᱛᱟᱵᱚᱱ ᱛᱮ ᱛᱮᱦᱮᱧ ᱢᱟᱱᱮ ᱥᱟᱺᱜᱤᱧ ᱨᱮᱱ ᱦᱚᱲ ᱵᱚᱱ ᱥᱩᱨ ᱟᱠᱟᱱᱟ᱾ ᱛᱟᱭᱚᱢ ᱫᱟᱨᱟᱢ ᱱᱚᱣᱟ ᱥᱟᱹᱨᱤ ᱫᱷᱚᱨᱚᱢ ᱢᱚᱡᱽ ᱛᱮ ᱦᱟᱨᱟᱜ ᱛᱟᱵᱚᱱ, ᱵᱩᱨᱩᱜ ᱛᱟᱵᱚᱱ, ᱫᱷᱟᱹᱨᱛᱤ ᱡᱟᱠᱟᱛ ᱱᱚᱣᱟ ᱨᱮᱱᱟᱜ ᱰᱟᱹᱨ ᱯᱟᱥᱱᱟᱜ ᱛᱟᱵᱚᱱ᱾ ᱤᱧ ᱵᱚ ᱢᱮᱱ ᱠᱮᱭᱟ, ᱟᱵᱚ ᱫᱚ ᱪᱮᱫ ᱞᱟᱹᱜᱤᱫ ᱱᱚᱣᱟ ᱫᱷᱚᱨᱚᱢ ᱠᱚᱫᱚ ᱡᱟᱹᱨᱩᱲ ᱟᱵᱚᱱ ᱠᱟᱱᱟ? ᱪᱮᱫᱟᱜ ᱡᱟᱹᱨᱩᱲ ᱟᱵᱚᱱ ᱠᱟᱱᱟ? ᱱᱤᱝᱠᱟ ᱛᱮᱦᱚᱸ ᱛᱚ ᱵᱚ ᱟᱹᱥᱩᱞ ᱫᱟᱲᱮ ᱠᱚᱜᱼᱟ᱾ ᱡᱮ ᱟᱵᱚᱣᱟᱜ ᱥᱟᱱᱛᱟᱲᱤ ᱥᱮᱪᱮᱫ ᱱᱤᱛᱚᱜ ᱡᱟᱦᱟᱸ ᱪᱟᱞᱟᱜ ᱠᱟᱱ ᱛᱟᱵᱚᱱᱟ, ᱯᱷᱚᱨᱢᱟᱞ ᱮᱰᱩᱠᱮᱥᱚᱱ, ᱡᱟᱦᱟᱸ ᱥᱠᱩᱞ ᱨᱮ ᱮᱛᱚᱦᱚᱵ ᱠᱟᱱ ᱛᱟᱵᱚᱱᱟ, ᱠᱚᱞᱮᱡᱽ ᱨᱮ ᱮᱛᱚᱦᱚᱵ ᱠᱟᱱ ᱛᱟᱵᱚᱱᱟ, ᱵᱤᱥᱥᱚᱵᱤᱫᱽᱫᱟᱞᱚᱭ ᱨᱮ, ᱡᱟᱦᱟᱸ ᱥᱟᱱᱛᱟᱲᱤ ᱛᱮ ᱚᱞ ᱪᱤᱠᱤ ᱞᱤᱯᱤ ᱛᱮ ᱪᱟᱞᱟᱜ ᱠᱟᱱ ᱛᱟᱵᱚᱱᱟ᱾ ᱢᱮᱱᱠᱷᱟᱱ ᱱᱚᱣᱟ ᱥᱮᱪᱮᱫ ᱨᱮᱱᱟᱜ ᱤᱛᱟᱹ ᱪᱮᱫ ᱠᱟᱱᱟ? ᱱᱚᱣᱟ ᱤᱛᱟᱹ ᱥᱮ ᱫᱟᱨᱮ ᱨᱮᱱᱟᱜ ᱨᱮᱦᱮᱫ ᱵᱟᱵᱚ ᱯᱟᱸᱡᱟ ᱧᱟᱢ ᱞᱮᱠᱷᱟᱡ ᱫᱚ ᱟᱵᱚ ᱥᱮᱪᱮᱫ ᱱᱤᱭᱮ ᱪᱤᱠᱟᱹᱛᱮᱵᱚ ᱠᱟᱹᱢᱤᱭᱟ, ᱪᱤᱠᱟᱹᱛᱮᱵᱚ ᱦᱟᱨᱟ ᱵᱩᱨᱩᱭᱟ? ᱟᱫᱚ ᱱᱚᱣᱟ ᱥᱮᱪᱮᱫ ᱨᱮᱱᱟᱜ ᱢᱩᱞ ᱠᱟᱛᱷᱟ ᱠᱟᱱ ᱜᱮᱭᱟ ᱥᱟᱹᱨᱤ᱾ ᱢᱮᱱᱫᱚ ᱟᱵᱚᱣᱟᱜ ᱵᱤᱱᱛᱤ ᱠᱟᱛᱷᱟ ᱛᱮᱦᱚᱸ ᱞᱟᱹᱭ ᱡᱩᱛᱩᱜᱼᱟ, ᱟᱵᱚ ᱫᱷᱚᱨᱚᱢ ᱯᱟᱸᱡᱟ ᱨᱮ ᱡᱮᱢᱚᱱ 10 ᱥᱮᱨᱢᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ ᱥᱟᱹᱨᱤ ᱫᱷᱚᱨᱚᱢ ᱥᱮ ᱥᱟᱹᱨᱤ ᱥᱟᱨᱡᱚᱢ ᱵᱩᱴᱟᱹ ᱨᱮᱠᱚ ᱥᱮᱴᱮᱨᱮᱱ ᱛᱮ ᱚᱸᱰᱮ ᱠᱚ ᱜᱚᱴᱟ ᱫᱟᱲᱮᱭᱟᱜ ᱛᱟᱦᱮᱸᱜᱼᱟ ᱥᱟᱹᱨᱤ ᱫᱷᱚᱨᱚᱢ ᱨᱮᱱᱟᱜ᱾ ᱚᱱᱮ ᱚᱱᱠᱟ ᱜᱮ ᱮᱲᱮ ᱠᱷᱚᱱ ᱥᱟᱹᱨᱤ ᱨᱮ ᱥᱮᱴᱮᱨ ᱞᱟᱹᱜᱤᱫ ᱡᱟᱦᱟᱸ ᱫᱷᱚᱨᱚᱢ ᱨᱮᱱᱟᱜ ᱡᱟᱦᱟᱸ ᱱᱮᱢᱟᱪᱟᱨ ᱢᱮᱱᱟᱜ ᱛᱟᱵᱚᱱᱟ, ᱵᱤᱱᱛᱤ ᱢᱮᱱᱟᱜ ᱛᱟᱵᱚᱱᱟ, ᱵᱟᱠᱷᱮᱲ ᱢᱮᱱᱟᱜ ᱛᱟᱵᱚᱱᱟ, ᱱᱚᱜᱼᱚ ᱱᱟ ᱜᱮ ᱟᱵᱚᱣᱟᱜ ᱥᱮᱪᱮᱫ ᱨᱮᱱᱟᱜ ᱤᱛᱟᱹ ᱠᱟᱱ ᱛᱟᱵᱚᱱᱟ᱾ ᱱᱤᱭᱟᱹ ᱪᱷᱟᱰᱟ ᱫᱚ ᱪᱮᱫ ᱪᱤᱠᱟᱹᱜ ᱠᱟᱱᱟ, ᱟᱵᱚᱣᱟᱜ ᱥᱟᱱᱛᱟᱲ ᱥᱮᱪᱮᱫ ᱫᱚ ᱟᱹᱰᱤ ᱪᱮᱛᱟᱱ ᱪᱮᱛᱟᱱ ᱜᱮ ᱵᱩᱡᱷᱟᱹᱜ ᱠᱟᱱ ᱛᱟᱵᱚᱱᱟ, ᱥᱮ ᱟᱵᱚᱣᱟᱜ ᱚᱞᱪᱤᱠᱤ ᱞᱤᱯᱤ ᱟᱠᱷᱚᱨ ᱯᱟᱥᱱᱟᱣ ᱱᱚᱣᱟ ᱠᱟᱹᱢᱤ ᱦᱚᱨᱟ ᱦᱚᱸ ᱟᱹᱰᱤ ᱪᱮᱛᱟᱱ ᱪᱮᱛᱟᱱ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱛᱮ ᱥᱟᱱᱛᱟᱲᱤ ᱵᱮᱜᱚᱨ ᱱᱚᱣᱟ ᱦᱚᱲᱢᱚ ᱦᱟᱥᱟ, ᱥᱟᱶᱦᱮᱫ ᱵᱮᱜᱚᱨ ᱡᱟᱹᱛᱤ ᱱᱟᱥᱟ᱾ ᱥᱟᱶᱦᱮᱫ ᱡᱩᱫᱤ ᱵᱟᱝ ᱛᱟᱦᱮᱱᱟ, ᱛᱟᱦᱞᱮ ᱱᱚᱣᱟ ᱦᱚᱲᱢᱚ ᱨᱮ ᱛᱟᱦᱮᱱ ᱨᱮᱭᱟᱜ ᱠᱳᱱᱳ ᱚᱨᱛᱷᱚ ᱜᱮ ᱵᱟᱹᱱᱩᱜᱼᱟ᱾ ᱥᱟᱶᱦᱮᱫ ᱡᱩᱫᱤ ᱵᱟᱝ ᱛᱟᱦᱮᱱᱟ, ᱛᱟᱦᱞᱮ ᱡᱟᱹᱛᱤ ᱵᱟᱭ ᱛᱟᱦᱮᱱᱟ᱾ ᱱᱚᱛᱷᱤ ᱟᱠᱟᱨ ᱛᱮ ᱛᱤᱦᱤᱧ ᱫᱚ ᱡᱚᱛᱚ ᱫᱚᱦᱚᱭ ᱦᱩᱭᱩᱜᱼᱟ, ᱚᱱᱟᱜᱮ ᱛᱤᱦᱤᱧ ᱯᱩᱛᱷᱤ᱾ ᱟᱵᱚ ᱵᱚᱱ ᱵᱟᱰᱟᱭᱟ, ᱥᱮᱫᱟᱭ ᱢᱟ ᱡᱩᱜᱽ ᱠᱷᱚᱱ, ᱥᱤᱨᱡᱚᱱ ᱛᱟᱭᱚᱢ ᱠᱷᱚᱱ ᱟᱵᱚᱣᱟᱜ ᱡᱚᱛᱚᱣᱟᱜ ᱛᱟᱦᱮᱸ ᱠᱟᱱᱟ᱾ ᱡᱚᱢ ᱧᱩ, ᱟᱱᱮᱡ ᱫᱷᱟᱱᱮᱡ, ᱦᱩᱲᱩ ᱪᱟᱣᱞᱮ, ᱤᱨᱤ ᱜᱩᱸᱫᱽᱞᱤ, ᱡᱚᱢᱤ ᱦᱟᱥᱟ, ᱟᱹᱰᱤ ᱜᱟᱱ ᱛᱟᱦᱮᱸ ᱠᱟᱱᱟ᱾ ᱠᱷᱟᱹᱞᱤ ᱞᱟᱹᱭ ᱵᱟᱲᱟᱭ ᱜᱚᱨᱚᱵ ᱨᱮ, ᱛᱤᱦᱤᱧ ᱡᱩᱫᱤ ᱦᱟᱹᱛᱲᱟᱹᱣ ᱞᱮᱠᱷᱟᱱ ᱡᱚᱛᱚ ᱦᱚᱲ ᱜᱮᱠᱚ ᱠᱚᱭ ᱪᱩᱠᱤ᱾ ᱯᱟᱸᱡᱟᱭᱟᱵᱚᱱ ᱡᱩᱫᱤ ᱟᱹᱨᱤᱪᱟᱹᱞᱤ, ᱚᱸᱰᱮ ᱦᱚᱸ ᱚᱱᱠᱟ ᱜᱮ᱾ ᱢᱟᱹᱡᱷᱤ ᱥᱤᱥᱴᱮᱢ, ᱟᱵᱚᱣᱟᱜ ᱫᱷᱚᱨᱚᱢ ᱠᱚᱨᱚᱢ, ᱡᱚᱛᱚ ᱵᱷᱟᱜ ᱵᱷᱮᱝᱠᱚᱲ᱾ ᱱᱚᱣᱟ ᱨᱮᱭᱟᱜ ᱚᱡᱮ ᱡᱩᱫᱤ ᱵᱚᱱ ᱯᱟᱸᱡᱟᱭᱟ, ᱟᱵᱚᱣᱟᱜ ᱱᱚᱛᱷᱤ ᱵᱟᱹᱱᱩᱜᱼᱟ᱾ ᱱᱚᱛᱷᱤ ᱵᱮᱜᱚᱨ ᱛᱮ ᱛᱤᱦᱤᱧ ᱢᱟᱹᱡᱷᱤ ᱢᱟᱹᱡᱷᱤ ᱠᱚ ᱛᱟᱯᱟᱢ ᱠᱟᱱᱟ, ᱟᱹᱨᱤᱪᱟᱹᱞᱤ ᱤᱫᱤ ᱠᱟᱛᱮ ᱠᱚ ᱨᱮᱯᱮᱡ ᱠᱟᱱᱟ᱾ ᱵᱟᱯᱞᱟ ᱨᱮ ᱜᱚᱱᱚᱝ ᱯᱚᱱ ᱫᱚ ᱛᱤᱱᱟᱹᱜ ᱦᱩᱭᱩᱜᱼᱟ, ᱯᱩᱴᱷᱤ ᱵᱟᱹᱭᱥᱤ ᱨᱮ ᱱᱚᱣᱟ ᱞᱟᱹᱜᱤᱫ ᱠᱚ ᱞᱟᱹᱲᱦᱟᱹᱭ ᱠᱟᱱᱟ, ᱫᱟᱞ ᱛᱟᱯᱟᱞ ᱠᱟᱱᱟ᱾ ᱮᱢᱚᱱ ᱦᱚᱸ ᱨᱮᱠᱚᱨᱰ ᱢᱮᱱᱟᱜᱼᱟ, ᱵᱟᱰᱟᱭ ᱢᱮᱱᱟᱜᱼᱟ, ᱵᱟᱯᱞᱟ ᱜᱮ ᱵᱷᱟᱸᱜᱚᱲ ᱩᱛᱟᱹᱨ ᱟᱠᱟᱱᱟ ᱯᱩᱴᱷᱤ ᱵᱟᱹᱭᱥᱤ ᱛᱮ᱾ ᱟᱹᱰᱤ ᱫᱩᱠ ᱨᱮᱭᱟᱜ ᱠᱟᱛᱷᱟ᱾ ᱠᱟᱨᱚᱱ ᱫᱚ ᱢᱤᱫᱴᱮᱱ ᱜᱮ, ᱡᱮᱦᱮᱛᱩ ᱚᱞ ᱛᱚᱞ ᱵᱟᱹᱱᱩᱜ ᱛᱟᱵᱚᱱᱟ, ᱯᱩᱛᱷᱤ ᱟᱠᱟᱨ ᱛᱮ ᱵᱟᱹᱱᱩᱜ ᱛᱟᱵᱚᱱᱟ᱾ ᱛᱤᱦᱤᱧ ᱱᱚᱰᱮ ᱠᱷᱚᱱ ᱜᱮ ᱛᱟᱦᱞᱮ ᱢᱤᱫᱴᱮᱱ ᱡᱟᱹᱛᱤ ᱵᱟᱧᱪᱟᱣ ᱞᱟᱹᱜᱤᱫ ᱟᱵᱚ ᱯᱩᱛᱷᱤ ᱥᱮ ᱥᱟᱶᱦᱮᱫ ᱪᱚᱨᱪᱟ ᱨᱮᱭᱟᱜ ᱟᱹᱰᱤ ᱢᱟᱨᱟᱝ ᱞᱟᱹᱠᱛᱤ ᱧᱮᱞ ᱧᱟᱢᱚᱜ ᱠᱟᱱᱟ᱾ ᱮᱱᱛᱮ ᱨᱮᱦᱚᱸ ᱱᱚᱰᱮ ᱢᱤᱫᱴᱮᱱ ᱦᱤᱨᱤᱡ ᱠᱟᱛᱷᱟ, ᱟᱵᱚ ᱥᱮᱫᱟᱭ ᱦᱚᱲ ᱠᱚ ᱞᱟᱹᱭᱟ, ᱯᱩᱛᱷᱤ ᱠᱷᱚᱱ ᱫᱚ ᱛᱷᱩᱛᱤ ᱜᱮ ᱥᱚᱨᱮᱥᱟ᱾ ᱛᱚᱵᱮ ᱱᱚᱣᱟ ᱪᱤᱠᱟᱹᱛᱮ ᱦᱩᱭ ᱫᱟᱲᱮᱭᱟᱜᱼᱟ? ᱱᱚᱣᱟ ᱦᱚᱸ ᱥᱟᱹᱨᱤ ᱠᱟᱛᱷᱟ, ᱨᱟᱱ ᱞᱮᱠᱟᱱ ᱠᱟᱛᱷᱟ ᱠᱟᱱᱟ᱾ ᱯᱩᱛᱷᱤ ᱠᱷᱚᱱ ᱫᱚ ᱛᱷᱩᱛᱤ ᱜᱮ ᱥᱚᱨᱮᱥᱟ᱾ ᱚᱠᱟ ᱞᱮᱠᱟᱨᱮ? ᱥᱮᱫᱟᱭ ᱡᱩᱜᱽ ᱠᱷᱚᱱ ᱟᱵᱚ ᱱᱩᱠᱩ ᱟᱹᱫᱤᱵᱟᱹᱥᱤ, ᱵᱤᱥᱮᱥ ᱠᱟᱭᱛᱮ ᱥᱟᱱᱛᱟᱲ ᱡᱟᱹᱛᱤ ᱱᱟᱥᱟᱣ ᱠᱚ ᱞᱟᱹᱜᱤᱫ, ᱟᱹᱨᱤᱪᱟᱹᱞᱤ ᱫᱷᱟᱥᱟᱣ ᱞᱟᱹᱜᱤᱫ, ᱥᱚᱠ ᱠᱷᱚᱱ, ᱢᱚᱜᱚᱞ ᱯᱟᱴᱷᱟᱱ ᱠᱷᱚᱱ ᱮᱦᱚᱵ ᱠᱟᱛᱮ ᱤᱝᱨᱮᱡᱽ ᱦᱟᱹᱵᱤᱡ ᱱᱟᱦᱟᱜ ᱵᱟᱵᱽᱲᱮ ᱠᱚ ᱱᱤᱛ ᱦᱚᱸ ᱫᱷᱩᱨᱟᱹᱣ ᱢᱮᱱᱟᱜ ᱠᱚᱣᱟ, ᱪᱷᱩᱴᱟᱹᱣ ᱢᱮᱱᱟᱜ ᱠᱚᱣᱟ ᱟᱵᱚᱣᱟᱜ ᱡᱚᱛᱚᱣᱟᱜ ᱫᱷᱟᱥᱟᱣ ᱱᱟᱥᱟᱣ ᱜᱤᱰᱤ ᱠᱟᱜ ᱞᱟᱹᱜᱤᱫ᱾ ᱮᱱᱛᱮ ᱨᱮᱦᱚᱸ ᱟᱵᱚ ᱠᱤᱱᱛᱩ ᱠᱚᱲᱟᱢ ᱪᱮᱴᱟᱜ ᱠᱟᱛᱮ ᱟᱵᱚᱣᱟᱜ ᱡᱟᱱᱟᱢ ᱯᱟᱹᱨᱥᱤ ᱛᱮ ᱜᱚᱴᱟ ᱫᱷᱟᱹᱨᱛᱤ ᱡᱟᱠᱟᱛ ᱵᱚᱱ ᱨᱚᱲᱮᱫ ᱠᱟᱱᱟ᱾ ᱟᱵᱚᱣᱟᱜ ᱯᱩᱛᱷᱤ ᱨᱮᱭᱟᱜ ᱚᱵᱷᱟᱵᱽ ᱢᱮᱱᱟᱜ ᱨᱮᱦᱚᱸ, ᱚᱸᱰᱮ ᱜᱮ ᱯᱩᱛᱷᱤ ᱠᱷᱚᱱ ᱦᱚᱸ ᱛᱷᱩᱛᱤ ᱫᱚ ᱥᱚᱨᱮᱥᱟ᱾ ᱟᱨ ᱢᱤᱫᱴᱮᱱ ᱯᱚᱭᱮᱱᱴ ᱞᱟᱹᱭ ᱜᱟᱱᱚᱜᱼᱟ, ᱡᱩᱫᱤ ᱠᱷᱟᱹᱞᱤ ᱟᱵᱚ ᱯᱩᱛᱷᱤ ᱜᱮᱵᱚᱱ ᱪᱷᱟᱯᱟᱭᱟ, ᱯᱩᱛᱷᱤ ᱨᱮᱜᱮ ᱵᱚᱱ ᱚᱞᱟ, ᱛᱷᱩᱛᱤ ᱨᱮ ᱵᱟᱵᱚᱱ ᱟᱹᱜᱩᱭᱟ, ᱛᱟᱦᱞᱮ ᱚᱱᱟ ᱫᱚ ᱥᱟᱛᱤ ᱨᱮ ᱛᱟᱦᱮᱱᱟ, ᱟᱠᱷᱟ ᱨᱮ ᱛᱟᱦᱮᱱᱟ᱾ ᱛᱤᱦᱤᱧ ᱟᱵᱚ ᱚᱲᱟᱜ ᱨᱮ, ᱜᱷᱟᱨᱚᱸᱡᱽ ᱨᱮ ᱟᱵᱚ ᱵᱚᱱ ᱨᱚᱲᱮᱫ ᱛᱮ ᱟᱵᱚᱣᱟᱜ ᱡᱟᱱᱟᱢ ᱯᱟᱹᱨᱥᱤ ᱛᱮ, ᱡᱟ ᱩᱰᱤᱡ ᱚᱞ ᱵᱟᱝ ᱛᱟᱦᱮᱸ ᱠᱟᱱ, ᱢᱮᱱ ᱛᱟᱦᱮᱸ ᱠᱟᱱ, ᱵᱟᱧᱪᱟᱣ ᱫᱚᱦᱚ ᱟᱠᱟᱫᱼᱟ ᱵᱚᱱ᱾ ᱡᱟᱦᱟᱸᱭ ᱚᱞᱚᱜ ᱯᱟᱲᱦᱟᱜ ᱵᱟᱝ ᱠᱚ ᱵᱟᱰᱟᱭ ᱛᱟᱵᱚᱱᱟ, ᱩᱱᱠᱩ ᱴᱷᱮᱱ ᱦᱚᱸ ᱯᱟᱹᱨᱥᱤ ᱢᱮᱱᱟᱜᱼᱟ, ᱩᱱᱠᱩ ᱴᱷᱮᱱ ᱦᱚᱸ ᱥᱟᱶᱦᱮᱫ ᱢᱮᱱᱟᱜᱼᱟ, ᱩᱱᱠᱩ ᱴᱷᱮᱱ ᱦᱚᱸ ᱥᱟᱦᱤᱛᱛᱚ ᱢᱮᱱᱟᱜᱼᱟ᱾ ᱚᱱᱟᱜᱮ ᱦᱟᱯᱲᱟᱢ ᱠᱚᱣᱟᱜ ᱨᱟᱱ ᱠᱟᱛᱷᱟ ᱫᱚ᱾ ᱱᱚᱝᱠᱟᱱᱟᱜ ᱟᱹᱰᱤ ᱩᱛᱟᱹᱨ ᱠᱟᱛᱷᱟ ᱢᱮᱱᱟᱜᱼᱟ ᱦᱟᱯᱲᱟᱢ ᱠᱚᱣᱟᱜ, ᱡᱟᱦᱟᱸ ᱫᱚ ᱨᱟᱱ ᱠᱟᱱᱟ᱾ ᱵᱟᱝ ᱵᱩᱡᱷᱟᱹᱣ ᱠᱟᱛᱮ ᱛᱮᱦᱮᱧ ᱚᱱᱟ ᱠᱚ ᱠᱟᱛᱷᱟ ᱚᱱᱮᱠ ᱵᱷᱮᱱᱛᱟ ᱠᱟᱛᱷᱟ ᱛᱮᱠᱚ ᱞᱟᱹᱭ ᱛᱟᱵᱚᱱᱟ ᱛᱚ, ᱢᱟᱱᱮ ᱵᱟᱝ ᱵᱩᱡᱷᱟᱹᱣ ᱠᱟᱛᱮ ᱚᱱᱟ ᱵᱚᱱ ᱜᱤᱰᱤ ᱜᱚᱫ ᱠᱟᱜ ᱠᱟᱱᱟ᱾ ᱮᱱᱛᱮ ᱨᱮᱦᱚᱸ ᱛᱤᱦᱤᱧᱟᱜ ᱱᱚᱣᱟ ᱥᱚᱥᱱᱚᱜ ᱡᱩᱜᱽ ᱨᱮ ᱯᱩᱛᱷᱤ ᱨᱮᱭᱟᱜ, ᱥᱟᱶᱦᱮᱫ ᱪᱚᱨᱪᱟ ᱨᱮᱭᱟᱜ ᱞᱟᱹᱠᱛᱤ ᱯᱟᱲᱟᱣ ᱟᱵᱚᱱ ᱠᱟᱱᱟ᱾ ᱠᱟᱨᱚᱱ ᱱᱤᱛᱚᱜ ᱫᱚ ᱚᱞᱚᱜ ᱯᱟᱲᱦᱟᱜ ᱛᱮ ᱞᱟᱦᱟᱜ ᱦᱩᱭᱩᱜ ᱠᱟᱱᱟ᱾ ᱟᱵᱚᱨᱮᱱ ᱯᱚᱯᱚᱲᱟ ᱠᱚ ᱥᱟᱱᱛᱟᱲᱤ ᱛᱮ ᱡᱚᱠᱷᱚᱱ ᱠᱚ ᱯᱟᱲᱦᱟᱜ ᱠᱟᱱᱟ, ᱩᱱ ᱥᱚᱢᱚᱭ ᱩᱱᱠᱩ ᱠᱚ ᱦᱟᱹᱛᱲᱟᱹᱣᱮᱫ ᱠᱟᱱᱟ, ᱪᱮᱫ ᱢᱮᱱᱟᱜ ᱛᱟᱞᱮᱭᱟ, ᱚᱠᱟᱨᱮ ᱢᱮᱱᱟᱜᱼᱟ? ᱰᱚᱠᱩᱢᱮᱱᱴᱟᱨᱤ ᱢᱤᱫᱴᱮᱱ ᱡᱟᱹᱨᱩᱲᱚᱜ ᱠᱟᱱᱟ᱾ ᱟᱢ ᱢᱚᱪᱟᱛᱮᱢ ᱞᱟᱹᱭ ᱜᱚᱫ ᱠᱟᱜ ᱠᱷᱟᱱ ᱚᱱᱟ ᱮᱴᱠᱮᱴᱚᱬᱮ ᱨᱮᱠᱚ ᱯᱟᱲᱟᱜ ᱠᱟᱱᱟ᱾ ᱠᱟᱨᱚᱱ ᱱᱩᱭ ᱜᱩᱨᱩᱭ ᱞᱟᱹᱭᱟ ᱦᱟᱱᱠᱟ, ᱦᱟᱹᱱᱤ ᱜᱩᱨᱩᱭ ᱞᱟᱹᱭᱟ ᱦᱟᱱᱠᱟ, ᱱᱩᱭ ᱢᱟᱹᱡᱷᱤ ᱱᱚᱝᱠᱟ, ᱩᱱᱠᱩ ᱠᱚᱱᱯᱷᱤᱭᱩᱥᱚᱱ ᱨᱮᱠᱚ ᱯᱟᱲᱟᱜ ᱠᱟᱱᱟ᱾ ᱩᱱ ᱥᱚᱢᱚᱭ ᱫᱚ ᱩᱱᱠᱩ ᱫᱚ ᱰᱚᱠᱩᱢᱮᱱᱴ ᱠᱚ ᱥᱮᱸᱫᱽᱨᱟᱭᱮᱫ ᱠᱟᱱᱟ᱾ ᱟᱨ ᱚᱱᱟ ᱰᱚᱠᱩᱢᱮᱱᱴᱟᱨᱤ ᱵᱮᱱᱟᱣ ᱞᱟᱹᱜᱤᱫ ᱛᱮᱜᱮ ᱛᱤᱦᱤᱧ ᱫᱚ ᱚᱱᱟ ᱟᱵᱚ ᱚᱞ ᱛᱚᱞ ᱛᱟᱞᱟᱛᱮ ᱯᱩᱛᱷᱤ ᱟᱠᱟᱨ ᱨᱮ ᱥᱟᱶᱦᱮᱫ ᱪᱚᱨᱪᱟ ᱨᱮᱭᱟᱜ ᱞᱟᱹᱠᱛᱤ ᱯᱟᱲᱟᱣ ᱟᱠᱟᱫ ᱵᱚᱱᱟ᱾ ᱛᱤᱦᱤᱧ ᱚᱱᱟ ᱞᱮᱠᱟᱛᱮ ᱡᱟᱦᱟᱸ ᱛᱷᱚᱲᱟ ᱞᱟᱦᱟ ᱜᱮ ᱟᱵᱚ ᱱᱚᱜᱼᱚᱭ ᱫᱷᱚᱨᱚᱢ ᱯᱩᱛᱷᱤ ᱟᱵᱚ ᱱᱚᱰᱮ ᱠᱷᱚᱱ ᱩᱪᱷᱟᱹᱱ ᱮᱱ ᱫᱚ, ᱛᱤᱦᱤᱧ ᱟᱵᱚ ᱥᱚᱨᱠᱟᱨ ᱴᱷᱮᱱ ᱥᱟᱹᱨᱤ ᱫᱷᱚᱨᱚᱢ ᱠᱳᱰ ᱵᱚᱱ ᱠᱷᱚᱡᱽ ᱠᱟᱱ, ᱥᱟᱹᱨᱤ ᱫᱷᱚᱨᱚᱢ ᱠᱳᱰ ᱠᱷᱚᱡᱚᱜ ᱢᱟᱲᱟᱝ ᱨᱮ ᱟᱵᱚᱣᱟᱜ ᱡᱮᱢᱚᱱ ᱪᱚᱨᱪᱟ ᱫᱚᱨᱠᱟᱨ, ᱚᱱᱠᱟᱜᱮ ᱟᱵᱚᱣᱟᱜ ᱰᱚᱠᱩᱢᱮᱱᱴ ᱚᱸᱰᱮ ᱥᱟᱵᱢᱤᱴ ᱫᱚᱨᱠᱟᱨ᱾ ᱚᱱᱟ ᱞᱟᱹᱜᱤᱫ ᱛᱮᱜᱮ ᱯᱩᱛᱷᱤ ᱨᱮᱭᱟᱜ ᱥᱟᱶᱦᱮᱫ ᱪᱚᱨᱪᱟ ᱨᱮᱭᱟᱜ ᱡᱟᱹᱨᱩᱲ ᱢᱮᱱᱟᱜᱼᱟ᱾ ᱥᱟᱶᱦᱮᱫ ᱨᱮ ᱟᱵᱚᱣᱟᱜ ᱥᱚᱝᱥᱠᱨᱤᱛᱤ, ᱫᱷᱚᱨᱚᱢ, ᱠᱚᱨᱚᱢ, ᱟᱹᱨᱤᱪᱟᱹᱞᱤ ᱡᱚᱛᱚᱣᱟᱜ ᱚᱞ ᱛᱚᱞ ᱫᱚᱦᱚ ᱞᱟᱹᱠᱛᱤ ᱠᱟᱱᱟ᱾ ᱦᱟᱯᱮᱱ ᱫᱤᱱ ᱨᱮ ᱟᱵᱚ ᱡᱟᱦᱟᱸ ᱡᱩᱢᱤᱫ ᱨᱮᱭᱟᱜ ᱠᱟᱛᱷᱟ ᱜᱷᱟᱱᱮ ᱜᱷᱟᱱᱮ ᱵᱚᱱ ᱨᱚᱲᱮᱫ ᱠᱟᱱ, ᱡᱩᱢᱤᱫᱚᱜ ᱵᱚᱱ ᱪᱤᱠᱟᱹᱛᱮ? ᱢᱤᱫᱴᱮᱱ ᱥᱟᱶᱛᱮ ᱯᱟᱹᱭᱲᱤ ᱵᱟᱵᱚᱱ ᱞᱟᱦᱟ ᱫᱟᱲᱮᱭᱟᱜ ᱠᱷᱟᱡ, ᱠᱟᱛᱷᱟ ᱵᱟᱝ ᱯᱟᱱᱛᱮ ᱞᱮᱱᱠᱷᱟᱱ, ᱡᱮᱜᱮᱛ ᱡᱩᱫᱤ ᱡᱚᱨᱟᱞᱚᱜᱼᱟ, ᱛᱟᱦᱞᱮ ᱫᱚ ᱡᱩᱢᱤᱫᱚᱜ ᱫᱚ ᱢᱩᱥᱠᱤᱞ ᱜᱮᱭᱟ᱾ ᱠᱷᱟᱹᱞᱤ ᱢᱚᱧᱪᱚ ᱠᱚ ᱛᱤᱸᱜᱩ ᱠᱟᱛᱮ ᱟᱵᱚ ᱫᱚ ᱟᱹᱫᱤᱵᱟᱹᱥᱤ, ᱟᱵᱚ ᱫᱚ ᱥᱟᱱᱛᱟᱲ, ᱡᱩᱢᱤᱫᱚᱜ ᱟᱵᱚᱱ ᱫᱮᱞᱟ, ᱵᱟᱝ ᱦᱩᱭᱩᱜᱼᱟ᱾ ᱥᱤᱥᱴᱮᱢ ᱨᱮ ᱢᱤᱫᱚᱜ ᱦᱩᱭᱩᱜᱼᱟ, ᱟᱵᱚᱣᱟᱜ ᱟᱹᱨᱤᱪᱟᱹᱞᱤ ᱨᱮ ᱢᱤᱫᱚᱜ ᱦᱩᱭᱩᱜᱼᱟ, ᱟᱵᱚᱣᱟᱜ ᱰᱚᱵᱚᱜ ᱡᱚᱦᱟᱨ ᱨᱮ ᱢᱤᱫᱚᱜ ᱦᱩᱭᱩᱜᱼᱟ᱾ ᱟᱨ ᱚᱱᱟ ᱢᱤᱫ ᱡᱟᱭᱜᱟ ᱨᱮ ᱟᱹᱜᱩᱭ ᱞᱟᱹᱜᱤᱫ ᱫᱚ ᱟᱵᱚᱣᱟᱜ ᱚᱞ ᱛᱚᱞ ᱨᱮᱭᱟᱜ, ᱢᱮᱱᱫᱚ ᱥᱟᱶᱦᱮᱫ ᱪᱚᱨᱪᱟ ᱨᱮᱭᱟᱜ ᱡᱟᱹᱨᱩᱲ ᱯᱟᱲᱟᱜ ᱠᱟᱱᱟ᱾ ᱱᱤᱭᱟᱹ ᱠᱚ ᱠᱟᱛᱷᱟ ᱜᱮ ᱟᱵᱚᱨᱮᱱ, ᱵᱤᱥᱮᱥ ᱠᱟᱭᱛᱮ ᱟᱵᱚ ᱡᱩᱫᱤ ᱛᱷᱚᱲᱟ ᱢᱟᱲᱟᱝ ᱧᱚᱜ ᱵᱚᱱ ᱪᱟᱞᱟᱜᱼᱟ, ᱟᱵᱚᱣᱟᱜ ᱪᱤᱠᱤ ᱦᱚᱭᱛᱳ ᱥᱮᱫᱟᱭ ᱦᱚᱭᱛᱳ ᱠᱷᱟᱱ ᱛᱟᱦᱮᱸ ᱠᱟᱱ ᱜᱮᱭᱟ᱾ ᱚᱱᱮᱧ ᱞᱟᱹᱭ ᱠᱮᱫ, ᱫᱷᱟᱥᱟᱣ ᱱᱟᱥᱟᱣ ᱛᱮ ᱚᱱᱟ ᱚᱠᱟᱨᱮ ᱪᱚ ᱵᱚᱱ ᱟᱹᱰᱤ ᱡᱷᱟᱹᱞ ᱨᱮᱵᱚᱱ ᱵᱟᱹᱜᱤ ᱦᱚᱴᱚ ᱟᱠᱟᱫᱟ᱾ ᱚᱱᱟ ᱞᱮᱠᱟ ᱛᱮᱜᱮ ᱡᱟᱹᱨᱩᱲ ᱯᱟᱲᱟᱣ ᱞᱮᱱᱟ ᱱᱟᱣᱟᱛᱮ ᱟᱨᱦᱚᱸ ᱵᱮᱱᱟᱣ ᱥᱟᱱᱛᱟᱲᱤ ᱯᱟᱹᱨᱥᱤ ᱯᱷᱩᱴᱮᱞ ᱞᱟᱹᱜᱤᱫ, ᱡᱟᱦᱟᱸ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱵᱮᱱᱟᱣᱟᱫ ᱵᱚᱱᱟᱭ ᱚᱞ ᱪᱤᱠᱤ᱾ ᱚᱱᱟ ᱞᱟᱦᱟ ᱦᱚᱸ ᱥᱟᱦᱤᱛᱛᱚ ᱪᱚᱨᱪᱟ ᱦᱩᱭ ᱟᱠᱟᱱᱟ, ᱡᱟᱦᱟᱸ ᱫᱚ ᱯᱟᱣᱩᱞ ᱡᱩᱡᱷᱟᱨ, ᱡᱟᱦᱟᱸᱭ ᱫᱚ ᱢᱤᱥᱚᱱᱟᱨᱤ, ᱡᱟᱦᱟᱸᱭ ᱫᱚ ᱨᱳᱢᱟᱱ ᱞᱤᱯᱤ ᱛᱮᱠᱚ ᱪᱚᱨᱪᱟᱭᱮᱫ ᱠᱟᱱ ᱛᱟᱦᱮᱱᱟ᱾ ᱯᱟᱣᱩᱞ ᱡᱩᱡᱷᱟᱨ, ᱤᱱᱟᱹ ᱛᱟᱭᱚᱢ ᱥᱟᱹᱫᱷᱩ ᱨᱟᱢᱪᱟᱸᱫᱽ ᱢᱩᱨᱢᱩ, ᱤᱱᱟᱹ ᱥᱟᱶᱛᱮ ᱚᱞ ᱜᱩᱨᱩ ᱜᱚᱢᱠᱮ, ᱱᱚᱝᱠᱟ ᱟᱹᱰᱤ ᱫᱟᱢᱟᱱ ᱫᱟᱢᱟᱱ ᱚᱱᱚᱞᱤᱭᱟᱹ, ᱡᱟᱦᱟᱸᱭ ᱫᱚ ᱟᱵᱚᱣᱟᱜ ᱱᱚᱣᱟ ᱥᱟᱶᱦᱮᱫ ᱪᱚᱨᱪᱟ ᱨᱮᱠᱚ ᱜᱚᱦᱚᱲ ᱞᱮᱱᱟ ᱟᱨ ᱦᱚᱨ ᱠᱚ ᱩᱫᱩᱜ ᱟᱠᱟᱫ ᱵᱚᱱᱟ᱾ ᱛᱤᱦᱤᱧ ᱫᱚ ᱞᱮᱠᱷᱟ ᱨᱮ ᱟᱹᱰᱤ ᱩᱛᱟᱹᱨ ᱜᱮ ᱟᱵᱚᱣᱟᱜ ᱱᱚᱣᱟ ᱥᱟᱶᱦᱮᱫ ᱤᱫᱤ ᱠᱟᱛᱮ ᱠᱚ ᱥᱟᱱᱟᱢ ᱫᱚᱨᱚᱫᱤᱭᱟᱹ, ᱥᱩᱵᱩᱫᱤᱭᱟᱹ, ᱥᱩᱥᱟᱹᱨᱤᱭᱟᱹ, ᱜᱟᱹᱠᱷᱩᱲᱟᱱ ᱜᱚᱢᱠᱮ ᱠᱚ, ᱥᱟᱶᱛᱮ ᱛᱮᱦᱮᱧ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱟᱵᱚᱨᱮᱱ ᱥᱟᱹᱨᱤ ᱫᱷᱚᱨᱚᱢ ᱵᱤᱱᱛᱤ ᱜᱩᱨᱩ ᱵᱟᱵᱟ ᱥᱚᱢᱟᱭ ᱠᱤᱥᱠᱩ ᱜᱚᱢᱠᱮ, ᱥᱟᱶᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱚᱝᱜᱚᱞ ᱠᱤᱥᱠᱩ ᱜᱚᱢᱠᱮ, ᱥᱟᱶᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱥᱚᱱᱟᱛᱚᱱ ᱠᱤᱥᱠᱩ ᱜᱚᱢᱠᱮ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱳᱯᱟᱞ ᱦᱟᱸᱥᱫᱟ ᱜᱚᱢᱠᱮ, ᱜᱳᱯᱤᱱ ᱢᱩᱨᱢᱩ ᱜᱚᱢᱠᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ, ᱱᱚᱨᱛᱷ ᱵᱮᱝᱜᱚᱞ ᱨᱮᱱ ᱯᱟᱨᱜᱟᱱᱟ ᱵᱟᱵᱟ, ᱯᱚᱱᱚᱛ ᱯᱟᱨᱜᱟᱱᱟ ᱵᱟᱵᱟ, ᱥᱟᱶᱛᱮ ᱯᱟᱨᱥᱮᱛ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱱᱚᱨᱛᱷ ᱵᱮᱝᱜᱚᱞ ᱨᱮᱱ ᱢᱟᱱᱚᱛᱟᱱ ᱨᱟᱡᱮᱱ ᱦᱟᱸᱥᱫᱟ ᱜᱚᱢᱠᱮ, ᱥᱟᱶᱛᱮ ᱛᱮᱦᱮᱧ ᱟᱭᱢᱟ ᱫᱤᱱ ᱠᱷᱚᱱ ᱡᱟᱦᱟᱸᱭ ᱟᱵᱚ ᱱᱚᱣᱟ ᱢᱩᱨᱥᱤᱫᱟᱵᱟᱫᱽ ᱡᱮᱞᱟ ᱨᱮ ᱜᱚᱲᱚᱭ ᱮᱢᱚᱜ ᱠᱟᱱᱟ ᱢᱟᱹᱱ ᱫᱤᱞᱤᱯ ᱠᱤᱥᱠᱩ ᱜᱚᱢᱠᱮ, ᱟᱨ ᱱᱚᱰᱮ ᱡᱟᱦᱟᱸᱭ ᱠᱚᱣᱟᱜ ᱫᱩ ᱫᱮᱞᱟᱛᱮ ᱜᱚᱲᱚ ᱥᱚᱯᱚᱦᱚᱫ ᱛᱮ ᱟᱞᱮ ᱞᱮ ᱦᱮᱡ ᱫᱟᱲᱮ ᱠᱟᱣᱫᱟ, ᱱᱩᱠᱩ ᱢᱩᱨᱥᱤᱫᱟᱵᱟᱫᱽ ᱡᱩᱣᱟᱹᱱ ᱜᱟᱶᱛᱟ ᱨᱮᱱ ᱥᱟᱱᱟᱢ ᱟᱹᱭᱩᱨᱤᱭᱟᱹ, ᱠᱟᱹᱢᱤᱭᱟᱹ, ᱥᱟᱱᱟᱢ ᱵᱚᱭᱦᱟ ᱛᱟᱠᱚ, ᱢᱤᱥᱤ ᱛᱟᱠᱚ, ᱥᱟᱶᱛᱮ ᱥᱟᱱᱟᱢ ᱠᱚᱜᱮ᱾ ᱛᱚ, ᱛᱮᱦᱮᱧ ᱟᱹᱰᱤ ᱨᱟᱹᱥᱠᱟᱹ ᱨᱮᱱᱟᱜ ᱜᱮ ᱠᱟᱛᱷᱟ ᱠᱟᱱᱟ᱾ ᱡᱷᱚᱛᱚ ᱦᱚᱲᱟᱜ ᱱᱚᱜᱼᱚᱭ ᱡᱮ ᱢᱤᱫᱴᱮᱱ ᱫᱩᱞᱟᱹᱲ ᱥᱟᱹᱜᱟᱹᱭ, ᱥᱩᱞᱩᱠ ᱥᱟᱹᱜᱟᱹᱭ, ᱛᱮᱦᱮᱧ ᱱᱚᱣᱟ ᱥᱟᱹᱜᱟᱹᱭ ᱥᱩᱞᱩᱠ ᱛᱟᱵᱚᱱ ᱛᱮ ᱛᱮᱦᱮᱧ ᱢᱟᱱᱮ ᱥᱟᱺᱜᱤᱧ ᱨᱮᱱ ᱦᱚᱲ ᱵᱚᱱ ᱥᱩᱨ ᱟᱠᱟᱱᱟ᱾ ᱱᱚᱣᱟ ᱜᱮ ᱦᱩᱭᱩᱜ ᱠᱟᱱᱟ ᱠᱟᱹᱢᱤ ᱨᱮᱱᱟᱜ ᱯᱟᱹᱭᱞᱟᱹ ᱦᱚᱨᱟ ᱫᱚ᱾ ᱛᱚ ᱡᱟᱦᱟᱱᱟᱜ ᱜᱮᱵᱚᱱ ᱠᱟᱹᱢᱤᱭᱟ, ᱦᱚᱞᱟ ᱦᱚᱸᱧ ᱢᱮᱱᱮᱫ ᱛᱟᱦᱮᱱᱟ ᱡᱮ ᱜᱷᱟᱨᱚᱸᱡᱽ, ᱛᱮᱦᱮᱧ ᱦᱚᱸ ᱮᱸᱰᱮ ᱠᱷᱚᱱ ᱜᱮ ᱱᱟᱜ ᱮᱦᱚᱵᱚᱜᱼᱟ, ᱡᱚᱛᱚᱣᱟᱜ ᱜᱮᱛᱚ ᱜᱷᱟᱨᱚᱸᱡᱽ᱾ ᱜᱷᱟᱨᱚᱸᱡᱽ ᱨᱮ ᱥᱮᱸᱜᱮᱞ ᱠᱚ ᱡᱩᱸᱰᱤᱭᱟ ᱛᱤᱨᱞᱟᱹ ᱦᱚᱯᱚᱱ, ᱟᱨ ᱜᱷᱟᱨᱚᱸᱡᱽ ᱱᱟᱯᱟᱭ ᱠᱚ ᱫᱚᱦᱚᱭᱟ ᱩᱱᱠᱩ ᱦᱚᱸ ᱛᱤᱨᱞᱟᱹ ᱦᱚᱯᱚᱱ᱾ ᱱᱚᱣᱟ ᱛᱚ ᱥᱟᱹᱨᱤ ᱠᱟᱛᱷᱟ ᱠᱟᱱᱟ, ᱡᱚᱛᱚ ᱜᱮᱵᱚᱱ ᱵᱟᱰᱟᱭᱟ ᱡᱮ ᱛᱤᱨᱞᱟᱹ ᱦᱚᱯᱚᱱ ᱫᱚ ᱚᱲᱟᱜ ᱞᱩᱠᱷᱤ ᱠᱟᱱᱟ ᱠᱚ᱾ ᱩᱱᱠᱩ ᱡᱩᱫᱤ ᱱᱟᱭᱛᱮ ᱱᱟᱯᱟᱭ ᱛᱮ ᱥᱩᱠ ᱛᱮ ᱥᱟᱶᱟᱨ ᱛᱮᱠᱚ ᱛᱟᱦᱮᱱᱟ, ᱮᱱᱠᱷᱟᱱ ᱜᱮ ᱟᱵᱚᱣᱟᱜ ᱥᱚᱝᱥᱟᱨ ᱨᱮ, ᱜᱷᱟᱨᱚᱸᱡᱽ ᱨᱮ ᱨᱟᱹᱥᱠᱟᱹ ᱥᱤᱨᱡᱟᱹᱜᱼᱟ᱾ ᱟᱨ ᱱᱩᱠᱩ ᱡᱩᱫᱤ ᱠᱚ ᱵᱟᱹᱲᱤᱡᱚᱜᱼᱟ, ᱮᱱᱠᱷᱟᱱ ᱜᱮ ᱟᱵᱚ ᱥᱚᱝᱥᱟᱨ ᱨᱮ ᱥᱮᱸᱜᱮᱞ ᱡᱩᱰᱤ ᱫᱟᱲᱮᱭᱟᱜᱼᱟ᱾ ᱛᱚ ᱡᱟᱭᱦᱳᱠ, ᱚᱠᱚᱭ ᱢᱟᱹᱱᱢᱤ ᱦᱚᱸ ᱟᱵᱚ ᱥᱚᱝᱥᱟᱨ, ᱟᱵᱚ ᱜᱷᱟᱨᱚᱸᱡᱽ ᱨᱮᱫᱚ ᱵᱟᱹᱲᱤᱡ ᱫᱚ ᱵᱟᱝ ᱠᱚ ᱠᱷᱚᱡᱚᱜᱼᱟ, ᱪᱮ ᱜᱚᱜᱚ ᱦᱚᱲ ᱟᱨ ᱪᱮ ᱵᱟᱵᱟ ᱦᱚᱲ᱾ ᱱᱚᱝᱠᱟᱱ ᱫᱚ ᱵᱟᱹᱱᱩᱜ ᱠᱚ ᱛᱟᱵᱚᱱᱟ, ᱡᱟᱦᱟᱸ ᱫᱚ ᱮᱴᱟᱜ ᱜᱷᱟᱨᱚᱸᱡᱽ ᱨᱮ ᱢᱮᱱᱟᱜᱼᱟ, ᱪᱷᱟᱹᱛᱤᱠ ᱜᱷᱟᱨᱚᱸᱡᱽ ᱨᱮ᱾ ᱪᱷᱟᱹᱛᱤᱠᱟᱜ ᱫᱚ ᱥᱟᱶᱛᱟ ᱨᱮᱱᱟᱜ ᱟᱹᱱ ᱟᱹᱨᱤ ᱵᱟᱹᱱᱩᱜᱼᱟ, ᱪᱷᱟᱹᱛᱤᱠᱟᱜ ᱫᱚ ᱫᱷᱚᱨᱚᱢ ᱵᱟᱹᱱᱩᱜᱼᱟ, ᱪᱷᱟᱹᱛᱤᱠᱟᱜ ᱫᱚ ᱢᱟᱱᱟᱣ ᱵᱟᱹᱱᱩᱜᱼᱟ᱾ ᱡᱮᱞᱮᱠᱟ ᱩᱱᱠᱩ ᱡᱩᱫᱤ ᱵᱚᱱ ᱧᱮᱞᱟ ᱡᱮ ᱡᱟᱦᱟᱸ ᱵᱚᱠᱚᱛ ᱵᱟᱹᱦᱩ, ᱟᱵᱚ ᱫᱚ ᱵᱟᱵᱚ ᱡᱚᱴᱮᱫ ᱠᱚᱣᱟ, ᱦᱚᱧᱦᱟᱨ ᱥᱟᱹᱜᱟᱹᱭ ᱵᱟᱵᱚ ᱡᱚᱴᱮᱫᱚᱜᱼᱟ, ᱯᱷᱟᱨᱟᱠ ᱠᱷᱚᱱᱟᱜ ᱠᱚ ᱜᱚᱰ ᱡᱚᱦᱟᱨᱟᱠᱚ ᱟᱨ ᱯᱷᱟᱨᱟᱠ ᱠᱷᱚᱱ ᱜᱮᱵᱚᱱ ᱟᱛᱟᱝᱟ᱾ ᱟᱨᱚ ᱢᱟᱢᱚ ᱦᱚᱧᱦᱟᱨ ᱥᱟᱹᱜᱟᱹᱭ, ᱱᱚᱣᱟ ᱥᱟᱹᱜᱟᱹᱭ ᱨᱮᱦᱚᱸ ᱵᱟᱠᱚ ᱡᱚᱴᱮᱫᱚᱜ ᱛᱟᱵᱚᱱᱟ᱾ ᱢᱮᱱᱠᱷᱟᱱ ᱪᱷᱟᱹᱛᱤᱠ ᱥᱟᱶᱛᱟ ᱨᱮᱫᱚ ᱪᱮᱫ ᱵᱚᱱ ᱧᱮᱞᱟ? ᱡᱮ ᱠᱚᱲᱟ ᱛᱮᱫᱤᱡ, ᱢᱟᱱᱮ ᱡᱟᱶᱟᱭ ᱠᱚᱲᱟᱭᱤᱡ ᱡᱩᱫᱤ ᱦᱤᱞᱤ ᱫᱟᱹᱭ ᱠᱟᱱ ᱠᱷᱟᱱ, ᱱᱚᱝᱠᱟ ᱦᱚᱸ ᱟᱸᱡᱚᱢ ᱟᱠᱟᱱᱟ ᱡᱮ ᱩᱱᱤ ᱫᱚ ᱵᱟᱹᱦᱩ ᱜᱤᱫᱟᱹᱨᱤᱡ ᱦᱚᱸ ᱦᱤᱞᱤ ᱫᱟᱹᱭ ᱜᱮᱛᱟᱭ, ᱦᱚᱦᱚᱭᱟᱠᱚ᱾ ᱢᱮᱱᱠᱷᱟᱱ ᱩᱱᱠᱩ ᱫᱚ ᱥᱟᱹᱜᱟᱹᱭ ᱨᱮᱱᱟᱜ ᱢᱚᱨᱢᱚ ᱵᱟᱠᱚ ᱵᱩᱡᱟ᱾ ᱛᱚ ᱥᱟᱹᱜᱟᱹᱭ ᱛᱟᱞᱟ ᱨᱮᱜᱮ ᱛᱚ ᱫᱷᱚᱨᱚᱢ ᱢᱟ ᱢᱮᱱᱟᱭᱟ᱾ ᱫᱷᱚᱨᱚᱢ ᱫᱚ ᱚᱠᱟᱨᱮ ᱢᱮᱱᱟᱜᱼᱟ? ᱢᱤᱫᱴᱮᱱ ᱥᱟᱹᱜᱟᱹᱭ ᱨᱮ ᱢᱮᱱᱟᱜᱼᱟ, ᱢᱤᱫᱴᱮᱱ ᱟᱵᱚᱣᱟᱜ ᱠᱟᱹᱢᱤ ᱨᱮ, ᱵᱮᱵᱚᱦᱟᱨ ᱨᱮ ᱫᱷᱚᱨᱚᱢ ᱢᱮᱱᱟᱜᱼᱟ᱾ ᱛᱚ ᱱᱚᱜᱼᱚᱭ ᱡᱮ ᱥᱟᱹᱨᱤ ᱫᱷᱚᱨᱚᱢ ᱫᱚ ᱚᱱᱟᱛᱮ ᱪᱮᱫᱟᱜ, ᱟᱵᱚᱣᱟᱜ ᱫᱚ ᱥᱟᱹᱨᱤ ᱫᱷᱚᱨᱚᱢ ᱪᱮᱫᱟᱜ ᱵᱚᱱ ᱢᱮᱱᱮᱜᱼᱟ? ᱱᱚᱜᱼᱚ ᱱᱟ ᱥᱟᱹᱜᱟᱹᱭ, ᱵᱚᱸᱜᱟ ᱵᱩᱨᱩ ᱮᱢ ᱪᱟᱞ, ᱟᱵᱚ ᱫᱚ ᱚᱠᱟ ᱦᱚᱸ ᱢᱟᱹᱱᱢᱤ ᱥᱤᱨᱡᱚᱱ ᱫᱚ ᱵᱟᱝ ᱠᱟᱱ ᱛᱟᱵᱚᱱᱟ᱾ ᱡᱮ ᱱᱚᱣᱟ ᱛᱮᱦᱮᱧ ᱥᱟᱹᱜᱟᱹᱭ, ᱡᱮ ᱱᱩᱭᱮᱢ ᱡᱚᱴᱮᱫᱮᱭᱟ, ᱱᱩᱭ ᱫᱚ ᱵᱟᱢ ᱡᱚᱴᱮᱫᱮᱭᱟ, ᱱᱚᱣᱟ ᱫᱚ ᱟᱵᱚ ᱟᱵᱚᱛᱮ ᱩᱭᱦᱟᱹᱨ ᱵᱷᱟᱵᱽᱱᱟ ᱟᱨ ᱟᱵᱚᱛᱮ ᱥᱤᱨᱡᱚᱱᱟᱜ ᱫᱚ ᱵᱟᱝ ᱠᱟᱱᱟ᱾ ᱱᱚᱣᱟ ᱫᱚ ᱟᱵᱚᱨᱮᱱ ᱵᱚᱸᱜᱟ ᱵᱩᱨᱩᱣᱟᱜ ᱛᱮᱭᱟᱨ ᱥᱤᱨᱡᱚᱱ ᱠᱟᱱᱟ᱾ ᱛᱚ ᱛᱮᱦᱮᱧ ᱜᱷᱟᱨᱚᱸᱡᱽ ᱥᱩᱞᱩᱠ ᱛᱮ ᱫᱚᱦᱚ ᱞᱟᱹᱜᱤᱫ ᱡᱟᱦᱟᱸ ᱞᱮᱠᱟ ᱟᱵᱚᱨᱮᱱ ᱛᱤᱨᱞᱟᱹ ᱠᱚᱣᱟᱜ ᱜᱚᱲᱚ ᱥᱚᱯᱚᱦᱚᱫ ᱞᱟᱹᱠᱛᱤ ᱢᱮᱱᱟᱜᱼᱟ, ᱛᱚ ᱟᱵᱚ ᱡᱮ ᱱᱚᱜᱼᱚᱭ ᱛᱮᱦᱮᱧ ᱟᱞᱮ ᱠᱚ ᱡᱟᱦᱟᱸ ᱥᱟᱺᱜᱤᱧ ᱠᱷᱚᱱ ᱞᱮ ᱦᱮᱡ ᱟᱠᱟᱱᱟ, ᱟᱞᱮ ᱨᱮᱱ ᱚᱲᱟᱜ ᱦᱚᱲ ᱢᱟ ᱵᱟᱠᱚ ᱦᱮᱡ ᱟᱠᱟᱱᱟ᱾ ᱟᱞᱮ ᱨᱮᱱ ᱚᱲᱟᱜ ᱦᱚᱲ, ᱤᱧᱤᱡ ᱮᱨᱟ ᱡᱩᱫᱤ ᱵᱟᱭ ᱵᱟᱰᱟᱭᱟ ᱤᱧ ᱚᱠᱟᱛᱮᱧ ᱥᱮᱱ ᱟᱠᱟᱱᱟ, ᱪᱮᱫ ᱤᱧ ᱠᱟᱹᱢᱤ ᱠᱟᱱᱟ, ᱪᱮᱫᱟᱜ ᱤᱧ ᱠᱟᱹᱢᱤ ᱠᱟᱱᱟ, ᱤᱧ ᱡᱩᱫᱤ ᱤᱧᱤᱡ ᱮᱨᱟ ᱵᱟᱹᱧ ᱥᱮᱪᱮᱫᱮᱭᱟ, ᱤᱧᱤᱡ ᱮᱨᱟ ᱪᱮᱫᱟᱜ ᱤᱧᱮ ᱜᱚᱲᱚᱣᱟᱹᱧᱟ? ᱟᱵᱚ ᱛᱟᱞᱟᱨᱮ ᱜᱷᱟᱨᱚᱸᱡᱽ ᱨᱮ ᱱᱚᱜᱼᱚ ᱱᱚᱣᱟ ᱢᱤᱫᱴᱮᱱ ᱥᱩᱞᱩᱠ ᱥᱟᱹᱜᱟᱹᱭ ᱟᱹᱰᱤ ᱞᱟᱹᱠᱛᱤ ᱢᱮᱱᱟᱜᱼᱟ᱾ ᱡᱮ ᱟᱵᱚ ᱡᱟᱦᱟᱸᱭ ᱵᱟᱵᱟ ᱦᱚᱲ ᱵᱚᱱ ᱠᱟᱹᱢᱤ ᱠᱟᱱᱟ, ᱡᱟᱦᱟᱸ ᱜᱮᱵᱚᱱ ᱠᱟᱹᱢᱤ ᱠᱟᱱ, ᱥᱟᱶᱛᱟ ᱤᱫᱤ ᱠᱟᱛᱮ ᱦᱩᱭ ᱟᱨ ᱥᱮᱪᱮᱫ ᱤᱫᱤ ᱠᱟᱛᱮ ᱦᱩᱭᱩᱜ, ᱟᱨ ᱵᱟᱝ ᱫᱷᱚᱨᱚᱢ ᱤᱫᱤ ᱠᱟᱛᱮ ᱦᱩᱭᱩᱜ, ᱟᱨ ᱵᱟᱝ ᱞᱟᱠᱪᱟᱨ ᱤᱫᱤ ᱠᱟᱛᱮ ᱦᱩᱭᱩᱜ, ᱡᱟᱦᱟᱱᱟᱜ ᱨᱮᱜᱮ ᱟᱵᱚ ᱛᱮᱦᱮᱧ ᱪᱮᱫ ᱵᱚᱱ ᱠᱟᱹᱢᱤ ᱠᱮᱫᱟ, ᱪᱮᱫ ᱵᱚᱱ ᱨᱚᱯᱚᱲ ᱮᱱᱟ, ᱪᱮᱫ ᱵᱚᱱ ᱟᱨᱡᱟᱣ ᱠᱮᱜᱼᱟ, ᱪᱮᱫ ᱵᱚᱱ ᱢᱩᱪᱟᱹᱫ ᱠᱮᱜᱼᱟ, ᱱᱚᱣᱟ ᱡᱟᱦᱟᱸᱭ ᱟᱞᱮ ᱚᱲᱟᱜ ᱦᱚᱲ ᱵᱟᱝᱞᱮ ᱟᱹᱜᱩ ᱟᱠᱟᱫ ᱠᱚᱣᱟ, ᱟᱞᱮ ᱨᱮᱱ ᱚᱲᱟᱜ ᱦᱚᱲ ᱦᱚᱸᱠᱚ ᱠᱚᱭᱚᱜ ᱠᱟᱫᱟ, ᱟᱯᱮ ᱱᱚᱰᱮ ᱫᱚᱠᱚ ᱦᱮᱡ ᱟᱠᱟᱱ ᱛᱟᱵᱚᱱᱟ, ᱟᱯᱮ ᱨᱮᱱ ᱚᱲᱟᱜ ᱮᱨᱟ ᱠᱚ, ᱡᱮ ᱪᱮᱫ ᱠᱚᱞᱮ ᱨᱚᱯᱚᱲᱟ, ᱪᱮᱫ ᱞᱮ ᱠᱟᱹᱢᱤᱭᱟ, ᱢᱤᱫ ᱛᱮᱞᱮ ᱠᱟᱹᱢᱤᱭᱟ, ᱟᱯᱮ ᱫᱚᱯᱮ ᱦᱮᱡ ᱟᱠᱟᱱᱟ᱾ ᱟᱨ ᱡᱟᱦᱟᱸᱭ ᱵᱟᱝ ᱠᱚ ᱦᱮᱡ ᱟᱠᱟᱱ ᱛᱟᱞᱮᱭᱟ, ᱟᱞᱮ ᱨᱮᱱ ᱚᱲᱟᱜ ᱮᱨᱟ ᱫᱚᱠᱚ ᱠᱚᱭᱚᱜ ᱟᱠᱟᱫᱼᱟ ᱡᱮ ᱟᱞᱮ ᱨᱮᱱ ᱦᱚᱲ ᱢᱩᱨᱥᱤᱫᱟᱵᱟᱫᱽ ᱡᱤᱞᱟᱹ ᱨᱮᱠᱚ ᱥᱮᱱ ᱟᱠᱟᱱᱟ ᱱᱚᱝᱠᱟᱱᱟᱜ ᱠᱟᱹᱢᱤ ᱦᱚᱨᱟ ᱨᱮ, ᱪᱮᱫ ᱠᱚ ᱨᱚᱯᱚᱲ ᱠᱟᱱᱟ, ᱪᱮᱫ ᱠᱚ ᱜᱚᱴᱟᱭᱟ᱾ ᱟᱞᱮ ᱨᱮᱱ ᱦᱚᱸ ᱟᱸᱡᱚᱢ ᱞᱟᱹᱜᱤᱫ ᱨᱟᱹᱥᱠᱟᱹ ᱨᱮ ᱢᱮᱱᱟᱜ ᱠᱚᱣᱟ ᱡᱮ ᱥᱮᱱ ᱠᱟᱛᱮ ᱠᱚ ᱟᱸᱡᱚᱢᱟ, ᱛᱤᱱᱟᱹᱜ ᱠᱚ ᱡᱟᱣᱨᱟ ᱞᱮᱱᱟ, ᱪᱮᱫ ᱠᱚᱯᱮ ᱨᱚᱯᱚᱲ ᱮᱱᱟ, ᱪᱮᱫ ᱠᱚᱯᱮ ᱜᱚᱴᱟ ᱠᱮᱜᱼᱟ᱾ ᱱᱚᱜᱼᱚᱭ ᱡᱮ ᱟᱨᱚ ᱛᱮᱦᱮᱧ ᱢᱤᱫ ᱛᱮᱵᱚᱱ ᱠᱟᱹᱢᱤ ᱠᱟᱱᱟ, ᱛᱤᱨᱞᱟᱹ ᱦᱚᱯᱚᱱ, ᱠᱚᱲᱟ ᱦᱚᱯᱚᱱ, ᱱᱚᱣᱟ ᱟᱹᱰᱤ ᱞᱟᱹᱠᱛᱤ ᱢᱮᱱᱟᱜᱼᱟ, ᱱᱚᱣᱟ ᱟᱹᱰᱤ ᱛᱟᱭᱚᱢ ᱟᱠᱟᱱ ᱛᱟᱵᱚᱱᱟ᱾ ᱱᱚᱣᱟ ᱡᱩᱫᱤ ᱥᱟᱶᱛᱟ ᱨᱮᱱᱟᱜ ᱡᱚᱠᱷᱚᱱ ᱵᱚᱱ ᱠᱟᱹᱢᱤ ᱵᱚᱱ ᱮᱛᱚᱦᱚᱵ ᱞᱮᱫ ᱫᱚ, ᱵᱷᱟᱨᱚᱛ ᱡᱟᱠᱟᱛ ᱢᱟᱹᱡᱷᱤ ᱢᱟᱰᱣᱟ ᱚᱠᱛᱚ ᱠᱷᱚᱱ ᱵᱷᱟᱨᱚᱛ ᱡᱟᱠᱟᱛ ᱛᱮᱦᱮᱧ ᱢᱟᱹᱡᱷᱤ ᱯᱟᱨᱜᱟᱱᱟ ᱢᱚᱦᱚᱞ ᱟᱠᱟᱱᱟ᱾ ᱛᱚ ᱱᱤᱭᱟᱹ ᱚᱠᱛᱚ ᱨᱮᱦᱚᱸ ᱵᱟᱵᱟ, ᱡᱩᱫᱤ ᱟᱵᱚᱨᱮᱱ ᱛᱤᱨᱞᱟᱹ ᱦᱚᱯᱚᱱ ᱵᱚᱱ ᱥᱚᱸᱜᱮ ᱠᱮᱠᱚᱣᱟ, ᱟᱞᱮᱭᱟᱜ ᱵᱷᱟᱵᱽᱱᱟ ᱯᱟᱞᱮ ᱛᱮᱦᱮᱧ ᱱᱩᱱᱟᱹᱜ ᱵᱟᱝ ᱵᱚᱱ ᱪᱷᱤᱛᱤ ᱵᱤᱛᱤ ᱠᱚᱜᱼᱟ᱾ ᱟᱵᱚᱣᱟᱜ ᱥᱟᱶᱛᱟ ᱨᱮᱱᱟᱜ ᱜᱟᱹᱦᱤᱨ ᱛᱮᱛᱮᱫ ᱨᱮ ᱟᱵᱚᱨᱮᱱ ᱚᱲᱟᱜ ᱮᱨᱟ, ᱟᱵᱚᱨᱮᱱ ᱜᱤᱫᱟᱹᱨ ᱯᱤᱫᱟᱹᱨ ᱵᱟᱝ ᱵᱚᱱ ᱥᱚᱸᱜᱮ ᱟᱠᱟᱫ ᱠᱚᱛᱮ ᱯᱟᱞᱮᱱ ᱛᱮᱦᱮᱧ ᱟᱵᱚ ᱱᱚᱝᱠᱟᱱᱟᱜ ᱦᱤᱨᱤᱡ ᱯᱟᱹᱥᱤᱨ ᱡᱟᱭᱜᱟ ᱨᱮ ᱯᱟᱞᱮᱱ ᱵᱚᱱ ᱦᱤᱡᱩᱜ ᱠᱟᱱᱟ᱾ ᱱᱚᱣᱟ ᱦᱚᱸ ᱢᱤᱫᱴᱮᱱ ᱵᱚᱛᱚᱨ ᱨᱮᱱᱟᱜ ᱵᱷᱟᱵᱽᱱᱟ ᱠᱟᱱᱟ᱾ ᱛᱚ ᱛᱮᱦᱮᱧ ᱡᱟᱦᱟᱸ ᱞᱮᱠᱟ ᱢᱤᱫᱴᱮᱱ ᱥᱟᱶᱛᱟ ᱨᱮᱱᱟᱜ ᱟᱹᱱ ᱟᱹᱨᱤ, ᱢᱤᱫᱴᱮᱱ ᱠᱟᱹᱢᱤ, ᱢᱤᱫᱴᱮᱱ ᱯᱟᱹᱨᱥᱤ, ᱢᱤᱫᱴᱮᱱ ᱞᱟᱠᱪᱟᱨ, ᱢᱤᱫᱴᱮᱱ ᱫᱷᱚᱨᱚᱢ, ᱱᱚᱣᱟ ᱜᱮ ᱟᱵᱚᱭ ᱡᱩᱢᱤᱫ ᱵᱚᱱᱟ, ᱱᱚᱣᱟ ᱜᱮ ᱢᱤᱫᱴᱮᱱ ᱡᱟᱹᱛᱤ ᱨᱮᱱᱟᱜ ᱩᱯᱨᱩᱢ ᱮ ᱮᱢᱟ᱾ ᱛᱚ ᱛᱮᱦᱮᱧ ᱱᱚᱜᱼᱚᱭ ᱡᱮᱢᱚᱱ ᱡᱟᱦᱮᱨ ᱨᱮᱵᱚᱱ ᱵᱚᱸᱜᱟ ᱵᱩᱨᱩᱜᱼᱟ, ᱚᱲᱟᱜ ᱵᱚᱝᱥᱚ ᱨᱮᱵᱚᱱ ᱵᱚᱸᱜᱟ ᱵᱩᱨᱩᱜᱼᱟ, ᱛᱮᱭᱟᱨ ᱦᱟᱨᱟ ᱵᱩᱨᱩᱜᱼᱟ, ᱱᱚᱣᱟ ᱜᱮ ᱟᱵᱚᱣᱟᱜ ᱟᱸᱥ, ᱡᱟᱛᱮ ᱛᱟᱭᱚᱢ ᱫᱟᱨᱟᱢ ᱱᱚᱣᱟ ᱥᱟᱹᱨᱤ ᱫᱷᱚᱨᱚᱢ ᱢᱚᱡᱽ ᱛᱮ ᱦᱟᱨᱟᱜ ᱛᱟᱵᱚᱱ, ᱵᱩᱨᱩᱜ ᱛᱟᱵᱚᱱ, ᱫᱷᱟᱹᱨᱛᱤ ᱡᱟᱠᱟᱛ ᱱᱚᱣᱟ ᱨᱮᱱᱟᱜ ᱰᱟᱹᱨ ᱯᱟᱥᱱᱟᱜ ᱛᱟᱵᱚᱱ᱾ ᱛᱮᱦᱮᱧ ᱤᱧᱟᱹᱜ ᱚᱠᱟᱴᱟᱜ ᱥᱟᱛᱟᱢ ᱱᱚᱰᱮ ᱥᱟᱹᱨᱤ ᱥᱚᱨᱦᱟᱭ ᱢᱮᱱᱟᱜ, ᱟᱫᱚ ᱱᱟᱦᱟᱜ ᱱᱚᱣᱟ ᱥᱟᱹᱨᱤ ᱥᱚᱨᱦᱟᱭ, ᱟᱵᱚ ᱫᱚ ᱠᱷᱮᱨᱣᱟᱞ ᱵᱚᱝᱥᱚ, ᱥᱟᱹᱨᱤ ᱫᱷᱚᱨᱚᱢ, ᱥᱟᱶᱛᱟ ᱟᱹᱨᱤ, ᱦᱚᱲ ᱠᱟᱱᱟ ᱵᱚ᱾ ᱟᱫᱚ ᱱᱚᱣᱟ ᱥᱟᱶᱛᱟ ᱟᱹᱨᱤ ᱨᱮ ᱟᱵᱚ ᱵᱚ ᱧᱮᱞ ᱟᱠᱟᱫᱟ, ᱟᱵᱚ ᱱᱚᱣᱟ ᱥᱟᱶᱛᱟ ᱵᱮᱲᱦᱟᱭ ᱛᱮ ᱟᱵᱚᱣᱟᱜ ᱟᱪᱟᱨ ᱵᱮᱵᱚᱦᱟᱨ, ᱱᱤᱭᱚᱢ ᱱᱮᱢᱟᱪᱟᱨ, ᱵᱚᱸᱜᱟ ᱵᱩᱨᱩ, ᱯᱚᱨᱚᱵᱽ ᱯᱚᱨᱵᱟᱥ, ᱟᱹᱰᱤ ᱜᱚᱴᱮᱡ, ᱟᱭᱢᱟ ᱜᱚᱴᱮᱡ ᱱᱤᱭᱚᱢ ᱱᱮᱢᱟᱪᱟᱨ ᱛᱮ ᱟᱵᱚ ᱱᱚᱣᱟ ᱡᱤᱭᱚᱱ ᱵᱚ ᱠᱷᱮᱸᱰᱟᱣ ᱛᱟᱵᱚᱱᱟ᱾ ᱚᱱᱟ ᱞᱮᱠᱟᱛᱮ ᱟᱵᱚᱣᱟᱜ ᱱᱚᱣᱟ ᱵᱚᱸᱜᱟ ᱵᱩᱨᱩ ᱥᱚᱸᱜᱮ ᱜᱮ ᱡᱚᱯᱲᱟᱣ ᱢᱮᱱᱟᱜ ᱵᱟ ᱯᱚᱨᱚᱵᱽ ᱯᱚᱨᱵᱟᱥ ᱠᱚ ᱚᱠᱟᱴᱟᱜ ᱢᱮᱱᱟᱜ ᱛᱟᱵᱚᱱᱟ, ᱱᱚᱣᱟ ᱫᱮᱣᱟ ᱥᱮᱵᱟ, ᱫᱮᱣᱟ ᱥᱮᱵᱟ ᱛᱟᱞᱟ ᱛᱮᱜᱮ ᱟᱵᱚᱣᱟᱜ ᱱᱚᱣᱟ ᱫᱷᱚᱨᱚᱢ ᱫᱚ ᱪᱟᱹᱞᱩᱜ ᱠᱟᱱᱟ᱾ ᱟᱨ ᱫᱷᱚᱨᱚᱢ ᱛᱟᱞᱟ ᱛᱮᱜᱮ ᱟᱵᱚ ᱫᱚ ᱱᱚᱣᱟ ᱡᱤᱭᱚᱱ ᱵᱚ ᱠᱷᱮᱸᱰᱟᱣ ᱮᱫᱟ᱾ ᱛᱮᱦᱮᱧ ᱵᱚ ᱢᱮᱱ ᱠᱮᱭᱟ, ᱟᱵᱚ ᱫᱚ ᱪᱮᱫ ᱞᱟᱹᱜᱤᱫ ᱱᱚᱣᱟ ᱫᱷᱚᱨᱚᱢ ᱠᱚᱫᱚ ᱡᱟᱹᱨᱩᱲ ᱟᱵᱚᱱ ᱠᱟᱱᱟ? ᱪᱮᱫᱟᱜ ᱡᱟᱹᱨᱩᱲ ᱟᱵᱚᱱ ᱠᱟᱱᱟ? ᱱᱤᱝᱠᱟ ᱛᱮᱦᱚᱸ ᱛᱚ ᱵᱚ ᱟᱹᱥᱩᱞ ᱫᱟᱲᱮ ᱠᱚᱜᱼᱟ᱾ ᱢᱮᱱᱠᱷᱟᱱ ᱢᱤᱫᱴᱮᱱ ᱥᱟᱶᱛᱟ ᱛᱟᱞᱟ ᱦᱚᱲ ᱠᱟᱱᱟ ᱵᱚ, ᱟᱵᱚ ᱫᱚ ᱵᱚᱸᱜᱟ ᱵᱩᱨᱩ ᱥᱤᱨᱡᱚᱱ ᱦᱚᱲ ᱠᱟᱱᱟ ᱵᱚ᱾ ᱟᱵᱚ ᱛᱮᱫᱚ ᱟᱵᱚ ᱞᱮᱠᱟ ᱪᱮᱫ ᱦᱚᱸ ᱵᱟᱵᱚ ᱪᱤᱠᱟ ᱫᱟᱲᱮᱭᱟᱜ ᱠᱟᱱᱟ᱾ ᱟᱵᱚᱣᱟᱜ ᱡᱚᱢ ᱨᱮ, ᱧᱩ ᱨᱮ, ᱡᱟᱦᱟᱸ ᱠᱤᱪᱷᱩ ᱟᱵᱚᱣᱟᱜ ᱛᱟᱲᱟᱢ ᱰᱟᱦᱟᱨ ᱨᱮ ᱡᱟᱦᱟᱸ ᱠᱤᱪᱷᱩ ᱡᱟᱦᱟᱱᱟᱜ ᱡᱟᱹᱨᱩᱲ ᱟᱵᱚᱱ ᱠᱟᱱ, ᱡᱚᱛᱚ ᱜᱮᱛᱚ ᱟᱵᱚ ᱫᱚ ᱵᱚᱸᱜᱟ ᱵᱩᱨᱩ ᱛᱟᱞᱟ ᱛᱮᱜᱮ ᱵᱚᱱ ᱧᱟᱢ ᱮᱫᱟ᱾ ᱠᱟᱨᱚᱱ ᱵᱚᱸᱜᱟ ᱵᱩᱨᱩ ᱞᱟᱦᱟ ᱴᱷᱮᱡ ᱵᱟᱵᱚᱱ ᱟᱨᱚᱡᱽ ᱞᱮᱱᱠᱷᱟᱡ, ᱩᱱᱠᱩ ᱴᱷᱮᱡ ᱵᱟᱵᱚᱱ ᱱᱮᱦᱚᱨ ᱞᱮᱱᱠᱷᱟᱡ, ᱟᱵᱚ ᱫᱚ ᱪᱮᱫ ᱦᱚᱸ ᱵᱟᱵᱚᱱ ᱧᱟᱢ ᱮᱫᱟ᱾ ᱮᱵᱚᱝ ᱩᱱᱠᱩᱣᱟᱜ ᱮᱢ ᱪᱟᱞ ᱛᱮᱜᱮ ᱟᱵᱚ ᱱᱚᱣᱟ ᱫᱷᱟᱹᱨᱛᱤ ᱵᱚ ᱴᱩᱰᱟᱹᱝ ᱠᱟᱱᱟ, ᱩᱱᱠᱩᱣᱟᱜ ᱫᱤᱥ ᱦᱩᱫᱤᱥ ᱞᱮᱠᱟ ᱛᱮᱜᱮ, ᱩᱱᱠᱩ ᱥᱟᱹᱛᱤ ᱥᱚᱵᱷᱟ ᱠᱚ ᱟᱹᱪᱩ ᱠᱚ ᱞᱟᱹᱜᱤᱫ ᱛᱮᱜᱮ᱾ ᱱᱚᱣᱟ ᱦᱚᱸᱛᱚ ᱢᱤᱫᱴᱮᱱ ᱵᱷᱮᱫ ᱠᱟᱛᱷᱟ ᱢᱮᱱᱟᱜᱼᱟ᱾ ᱱᱚᱣᱟ ᱨᱮᱱᱟᱜ ᱱᱤᱭᱟᱹ ᱵᱚ ᱢᱮᱱ ᱠᱮᱭᱟ ᱡᱮ ᱛᱮᱦᱮᱧ ᱱᱚᱣᱟ ᱥᱚᱨᱦᱟᱭ, ᱱᱚᱣᱟ ᱫᱚ ᱢᱤᱫᱴᱮᱡ ᱥᱟᱶᱨᱟ ᱯᱚᱨᱚᱵᱽ ᱠᱟᱱ ᱛᱟᱵᱚᱱᱟ, ᱢᱤᱫᱴᱮᱡ ᱥᱟᱨᱦᱟᱣ ᱯᱚᱨᱚᱵᱽ ᱠᱟᱱ ᱛᱟᱵᱚᱱᱟ᱾ ᱥᱟᱶᱨᱟ ᱫᱚ ᱚᱠᱟ ᱞᱮᱠᱟ? ᱠᱚᱱᱥᱳᱞᱮᱥᱚᱱ, ᱦᱮᱸ, ᱚᱠᱚᱭ ᱠᱚ ᱩᱥᱟᱹᱫ ᱞᱮᱱ, ᱦᱚᱭᱛᱳ ᱚᱠᱚᱭ ᱠᱚ ᱛᱷᱚᱲᱟ ᱢᱚᱱ ᱠᱚ ᱠᱷᱟᱴᱚ ᱞᱮᱱ, ᱩᱱᱠᱩ ᱵᱚᱸᱜᱟ ᱵᱩᱨᱩ ᱟᱵᱚᱨᱮᱱ, ᱟᱨ ᱥᱮ ᱩᱱᱠᱩ ᱥᱚᱸᱜᱮ ᱛᱮ ᱟᱨᱦᱚᱸ ᱮᱢᱟᱱ ᱛᱮᱱ ᱠᱚ, ᱩᱱᱠᱩ ᱠᱚ ᱥᱟᱶᱨᱟ ᱠᱚ ᱨᱮᱱᱟᱜ ᱤᱭᱟᱹ ᱠᱟᱱᱟ᱾ ᱥᱟᱨᱦᱟᱣ᱾ ᱛᱮᱦᱮᱧ ᱱᱚᱜᱼᱚᱭ ᱡᱮ ᱟᱵᱚᱣᱟᱜ, ᱚᱱᱟ ᱵᱟᱫ ᱠᱟᱛᱮ ᱟᱨᱦᱚᱸ ᱵᱚ ᱢᱮᱱ ᱫᱟᱲᱮ ᱠᱮᱭᱟ, ᱱᱚᱰᱮ ᱧᱟᱯᱟᱢ ᱨᱩᱣᱟᱹᱲ ᱢᱤᱞᱚᱱ ᱩᱛᱥᱚᱵ ᱠᱟᱱ ᱛᱟᱵᱚᱱᱟ᱾ ᱤᱱᱟᱹ ᱠᱟᱛᱮ ᱱᱚᱣᱟ ᱵᱚ ᱢᱮᱱ ᱠᱮᱭᱟ, ᱱᱚᱣᱟ ᱥᱚᱨᱦᱟᱭ ᱛᱟᱞᱟᱛᱮ ᱤᱭᱩᱱᱤᱴᱤ ᱯᱟᱣᱟᱨ ᱟᱵᱚᱣᱟᱜ ᱢᱤᱫᱴᱮᱡ ᱵᱮᱱᱟᱜ ᱠᱟᱱᱟ᱾ ᱟᱵᱚ ᱵᱚ ᱵᱟᱲᱟᱭ ᱜᱮᱭᱟ ᱱᱚᱜᱼᱚᱭ ᱡᱮ ᱥᱟᱶᱨᱟ, ᱪᱮᱫᱟᱜ ᱱᱚᱣᱟ ᱵᱚ ᱥᱟᱶᱨᱟ ᱫᱚ ᱪᱮᱫᱟᱜ ᱵᱚ ᱢᱮᱱ ᱞᱮᱫᱟ? ᱟᱫᱚ ᱱᱟᱦᱟᱜ ᱠᱷᱩᱵ ᱰᱤᱴᱮᱞᱥ ᱫᱚ ᱤᱧ ᱱᱚᱣᱟ ᱵᱤᱥᱚᱭ ᱛᱮ ᱵᱟᱹᱧ ᱪᱟᱞᱟᱜ ᱠᱟᱱᱟ, ᱡᱮᱦᱮᱛᱩ ᱱᱚᱣᱟ ᱫᱚ ᱢᱤᱫᱴᱮᱡ ᱠᱚᱨᱢᱚᱥᱟᱞᱟ ᱠᱟᱱ ᱛᱟᱵᱚᱱᱟ᱾ ᱟᱨ ᱛᱮᱦᱮᱧ ᱱᱚᱣᱟ ᱥᱟᱹᱨᱤ ᱫᱷᱚᱨᱚᱢ ᱠᱚᱨᱢᱚ ᱵᱟᱹᱭᱥᱤ ᱞᱮᱠᱟ ᱛᱮᱜᱮ ᱱᱚᱣᱟ ᱠᱚᱨᱢᱚᱥᱟᱞᱟ ᱥᱟᱹᱛ ᱥᱟᱯᱲᱟᱣ ᱦᱩᱭ ᱠᱟᱱᱟ᱾ ᱟᱨ ᱟᱵᱚᱨᱮᱱ ᱱᱚᱰᱮ ᱜᱩᱨᱩ ᱵᱟᱵᱟ ᱵᱚ ᱧᱟᱢ ᱟᱠᱟᱫᱮᱭᱟ᱾ ᱦᱮᱸ, ᱟᱫᱚ ᱦᱚᱭᱛᱳ ᱟᱵᱚᱣᱟᱜ ᱱᱚᱣᱟ ᱡᱚᱢᱥᱤᱢ ᱵᱤᱱᱛᱤ ᱩᱱᱟᱹᱜ ᱜᱟᱱ ᱪᱚᱨᱪᱟ ᱵᱟᱹᱱᱩᱜᱼᱟ ᱦᱚᱭᱛᱳ, ᱥᱮ ᱥᱟᱹᱨᱤ ᱫᱷᱚᱨᱚᱢ ᱨᱮᱱᱟᱜ ᱛᱮᱛᱮᱫ ᱠᱟᱛᱷᱟ, ᱚᱱᱟ ᱦᱚᱸ ᱦᱚᱭᱛᱳ ᱟᱵᱚ ᱴᱷᱮᱱ ᱩᱱᱟᱹᱜ ᱯᱩᱥᱴᱟᱹᱣ ᱥᱟᱺᱦᱤᱡ ᱵᱟᱹᱱᱩᱜᱼᱟ᱾ ᱟᱫᱚ ᱡᱟ ᱴᱩᱠᱩ ᱵᱟᱲᱟᱭ ᱢᱮᱱᱟᱜᱼᱟ, ᱦᱚᱭᱛᱳ ᱚᱱᱟ ᱟᱵᱚ ᱞᱮᱠᱟ ᱢᱮᱱᱟᱜᱼᱟ᱾ ᱟᱫᱚ ᱛᱤᱦᱤᱧ ᱱᱟᱦᱟᱜ ᱱᱚᱣᱟ ᱨᱮᱱᱟᱜ ᱛᱮᱛᱮᱫ ᱠᱟᱛᱷᱟ ᱠᱚᱫᱚ ᱤᱧ ᱫᱚ ᱜᱩᱨᱩ ᱵᱟᱵᱟ ᱴᱷᱮᱱ ᱜᱮ ᱛᱷᱚᱲᱟᱧ ᱪᱟᱞ ᱠᱟᱜ ᱠᱟᱱᱟ, ᱩᱱᱤ ᱜᱮ ᱱᱟᱦᱟᱜ ᱮ ᱞᱟᱹᱭ ᱯᱩᱥᱴᱟᱹᱣ ᱟᱵᱚᱱᱟ᱾ ᱮᱱᱨᱮᱦᱚᱸ ᱤᱧᱟᱹᱜ ᱡᱮᱴᱩᱠᱩ ᱵᱟᱰᱟᱭ ᱛᱮᱱᱟᱜ, ᱡᱮᱴᱮᱱᱟᱜ ᱤᱱᱟᱹᱜᱮ ᱛᱷᱚᱲᱟ ᱜᱟᱱᱤᱧ ᱦᱟᱹᱴᱤᱧ ᱠᱟᱜ ᱠᱟᱱᱟ᱾ ᱠᱟᱨᱚᱱ ᱱᱚᱰᱮ ᱱᱟᱦᱟᱜ ᱰᱷᱮᱨ ᱥᱮ ᱛᱮᱛᱮᱫ ᱠᱟᱛᱷᱟ ᱫᱚ ᱩᱱᱤ ᱜᱮ ᱦᱟᱸᱜ ᱯᱩᱥᱴᱟᱹᱣ ᱟᱵᱚᱱᱟᱭ᱾ ᱪᱮᱫᱟᱜ